ᱱᱚᱜᱼᱚ ᱱᱚᱣᱟ ᱱᱚᱜᱼᱚᱭ ᱯᱮ ᱧᱮᱞᱟᱜ ᱠᱟᱱᱟ, ᱚᱱᱟ ᱢᱟᱛᱠᱚᱢ ᱵᱩᱴᱟᱹ ᱨᱮᱜᱮ ᱢᱮᱨᱚᱢ ᱜᱩᱯᱤ ᱠᱚ ᱨᱤᱱ, ᱢᱮᱨᱚᱢ ᱜᱩᱯᱤ ᱠᱚ ᱵᱩᱰᱤ ᱮᱨᱟ ᱠᱚ, ᱡᱟᱦᱟᱸ ᱜᱮ ᱠᱚᱲᱟ ᱠᱚ ᱜᱤᱫᱽᱨᱟᱹ ᱠᱚ ᱱᱚᱰᱮ ᱠᱚ ᱵᱟᱥᱟ, ᱰᱮᱨᱟᱜ ᱠᱟᱱᱟ᱾ ᱱᱩᱭ ᱢᱮᱨᱚᱢ ᱫᱚ ᱵᱮᱥ ᱞᱮᱠᱟᱧ ᱫᱟᱞ ᱟᱠᱟᱫᱮᱭᱟ᱾ ᱠᱷᱟᱹᱞᱤ ᱫᱟᱹᱲ ᱫᱟᱹᱲ ᱛᱮ ᱫᱟᱹᱲ ᱞᱟᱸᱜᱟ ᱪᱟᱵᱟ ᱦᱚᱪᱚ ᱠᱤᱫᱤᱧᱟ᱾ ᱠᱚᱰᱨᱟᱧ ᱫᱟᱞ ᱟᱠᱟᱫᱮᱭᱟ ᱛᱮᱦᱮᱧ ᱫᱚ᱾ ᱟᱭᱳ ᱟᱭᱳᱭ ᱨᱟᱜ ᱠᱮᱜᱼᱟ, ᱵᱟᱵᱟ ᱵᱟᱵᱟᱭ ᱨᱟᱜ ᱠᱮᱜᱼᱟ ᱱᱩᱭ ᱢᱮᱨᱚᱢ᱾ ᱡᱚᱦᱟᱨ ᱜᱮ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱱᱚᱜᱼᱚᱭ ᱯᱮ ᱧᱮᱞ ᱫᱟᱲᱮᱭᱟᱞᱤᱧ ᱠᱟᱱᱟ, ᱵᱟᱱᱟ ᱦᱚᱲ ᱢᱮᱨᱚᱢ ᱜᱩᱯᱤ ᱞᱤᱧ ᱦᱮᱡ ᱟᱠᱟᱱᱟ ᱟᱨ ᱩᱱᱠᱩ ᱚᱱᱛᱮ ᱨᱮ ᱛᱟᱭᱚᱢ ᱟᱠᱟᱱᱟ ᱠᱚ ᱟᱫᱚᱢ᱾ ᱟᱨ ᱪᱚᱞᱚ, ᱢᱮᱨᱚᱢ ᱜᱩᱯᱤᱭᱟᱜ ᱵᱟᱥᱟ ᱰᱮᱨᱟ ᱪᱟᱞᱟᱜ ᱵᱚᱱ, ᱧᱮᱞ ᱟᱹᱜᱩ ᱠᱚᱣᱟ ᱵᱚᱱ᱾ ᱛᱤᱸᱜᱩᱭᱮᱱᱟᱞᱤᱧ᱾ ᱩᱥᱩᱞ ᱯᱷᱮᱰ ᱞᱤᱧ ᱡᱚᱠᱷᱟᱜ ᱠᱟᱱᱟ᱾ ᱱᱚᱜᱼᱚ ᱱᱚᱣᱟ ᱱᱚᱜᱼᱚᱭ ᱯᱮ ᱧᱮᱞᱟᱜ ᱠᱟᱱᱟ, ᱚᱱᱟ ᱢᱟᱛᱠᱚᱢ ᱵᱩᱴᱟᱹ ᱨᱮᱜᱮ ᱢᱮᱨᱚᱢ ᱜᱩᱯᱤ ᱠᱚ ᱨᱤᱱ, ᱢᱮᱨᱚᱢ ᱜᱩᱯᱤ ᱠᱚ ᱵᱩᱰᱤ ᱮᱨᱟ ᱠᱚ, ᱡᱟᱦᱟᱸ ᱜᱮ ᱠᱚᱲᱟ ᱠᱚ ᱜᱤᱫᱽᱨᱟᱹ ᱠᱚ ᱱᱚᱰᱮ ᱠᱚ ᱵᱟᱥᱟ, ᱰᱮᱨᱟᱜ ᱠᱟᱱᱟ᱾ ᱱᱩᱠᱤᱱ ᱦᱟᱛᱚᱢ ᱟᱨ ᱩᱱᱤ ᱵᱩᱰᱷᱤ ᱟᱨ ᱱᱩᱭ ᱫᱚ ᱠᱟᱠᱟ, ᱟᱨ ᱩᱱᱠᱩ ᱦᱟᱱᱛᱮ ᱠᱷᱚᱱ ᱠᱚ ᱦᱤᱡᱩᱜ ᱠᱟᱱᱟ, ᱫᱟᱹᱭ ᱠᱚ, ᱦᱚᱯᱚᱱ ᱟᱭᱳ ᱠᱚ᱾ ᱟᱨ ᱱᱚᱜᱼᱚ ᱱᱚᱣᱟ ᱞᱟᱴᱟ ᱨᱮᱜᱮ, ᱱᱚᱜᱼᱚ ᱱᱚᱝᱠᱟ ᱞᱟᱴᱟ ᱯᱮ ᱧᱮᱞᱟ, ᱱᱚᱜᱼᱚᱭ ᱥᱚᱠᱛᱚ ᱜᱟᱡᱟᱲ ᱠᱟᱱᱟ, ᱱᱚᱜᱼᱚ ᱱᱚᱣᱟ ᱞᱟᱴᱟ ᱨᱮ ᱞᱟᱜᱟ ᱠᱷᱟᱹᱲ ᱟᱠᱟᱫ ᱠᱚᱣᱟ ᱟᱨ ᱱᱚᱰᱮ ᱠᱚ ᱰᱮᱨᱟᱜ ᱠᱟᱱᱟ᱾ ᱱᱩᱭ ᱢᱮᱨᱚᱢ ᱫᱚ ᱵᱮᱥ ᱞᱮᱠᱟᱧ ᱫᱟᱞ ᱟᱠᱟᱫᱮᱭᱟ᱾ ᱠᱷᱟᱹᱞᱤ ᱫᱟᱹᱲ ᱫᱟᱹᱲ ᱛᱮ ᱫᱟᱹᱲ ᱞᱟᱸᱜᱟ ᱪᱟᱵᱟ ᱦᱚᱪᱚ ᱠᱤᱫᱤᱧᱟ᱾ ᱠᱚᱰᱨᱟᱧ ᱫᱟᱞ ᱟᱠᱟᱫᱮᱭᱟ ᱛᱮᱦᱮᱧ ᱫᱚ᱾ ᱟᱭᱳ ᱟᱭᱳᱭ ᱨᱟᱜ ᱠᱮᱜᱼᱟ, ᱵᱟᱵᱟ ᱵᱟᱵᱟᱭ ᱨᱟᱜ ᱠᱮᱜᱼᱟ ᱱᱩᱭ ᱢᱮᱨᱚᱢ᱾ ᱱᱩᱠᱩ ᱱᱚᱛᱮ ᱨᱮ ᱢᱮᱨᱚᱢᱤᱧ ᱛᱚᱞ ᱟᱠᱟᱫ ᱠᱚᱣᱟ ᱛᱟᱨᱟᱥᱤᱧ ᱵᱮᱲᱟ ᱫᱚ ᱜᱩᱯᱤ ᱟᱹᱜᱩ ᱠᱟᱛᱮ᱾ ᱟᱨ ᱢᱮᱨᱚᱢ ᱜᱩᱯᱤ ᱠᱷᱚᱱ ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ ᱟᱨ ᱱᱤᱛᱚᱜ ᱫᱚ ᱱᱚᱜᱼᱚ ᱱᱚᱰᱮᱧ ᱦᱮᱲᱦᱮᱫ ᱠᱟᱱ ᱛᱟᱵᱚᱱᱟ᱾ ᱩᱛᱤ ᱥᱩᱛᱤ ᱜᱷᱟᱥ ᱠᱟᱱ ᱫᱚ ᱱᱚᱜᱼᱚᱭ ᱠᱷᱟᱹᱞᱤ ᱵᱟᱹᱫᱽ ᱨᱮᱫᱚ ᱩᱱᱟᱹᱜ ᱫᱚ ᱵᱟᱭ ᱜᱷᱟᱥ ᱠᱟᱱᱟ ᱪᱮᱛᱟ᱾ ᱰᱷᱮᱨ ᱛᱮᱫ ᱜᱮ ᱜᱷᱟᱥ ᱠᱟᱱ ᱫᱚ᱾ ᱟᱨ ᱱᱚᱣᱟ ᱫᱟᱜ ᱨᱤᱢᱤᱞ ᱦᱚᱸ ᱥᱟᱰᱮ ᱜᱮ ᱥᱟᱰᱮᱭᱮᱜᱼᱟ ᱥᱮ ᱦᱤᱡᱩᱜ ᱠᱟᱱᱟ, ᱠᱷᱟᱹᱞᱤ ᱩᱛᱤ ᱥᱩᱛᱤ ᱫᱤᱥᱚᱢ ᱠᱚ ᱯᱚᱥᱟᱜᱚᱜ ᱞᱮᱠᱟ ᱥᱟᱰᱮ ᱠᱟᱱ ᱫᱚ᱾ ᱟᱨ ᱪᱮᱫ ᱠᱚᱧ ᱞᱟᱹᱭ ᱟᱵᱚᱱᱟ ᱛᱟᱵᱚ᱾ ᱟᱨ ᱱᱮᱜᱼᱮ ᱱᱤᱭᱟᱹ ᱠᱚᱜᱮᱧ ᱠᱟᱹᱢᱤ ᱠᱟᱜ ᱛᱮᱦᱮᱧ ᱢᱟ ᱢᱮᱨᱚᱢ ᱜᱩᱯᱤᱧ ᱪᱟᱞᱟᱜᱼᱟ ᱟᱨ ᱦᱮᱡ ᱠᱟᱛᱮ ᱫᱟᱠᱟ ᱠᱚ ᱡᱚᱢ ᱵᱟᱲᱟ ᱠᱟᱛᱮ ᱱᱮᱜᱼᱮ ᱱᱤᱭᱟᱹ ᱠᱚᱧ ᱦᱮᱲᱦᱮᱫ ᱵᱟᱲᱟ ᱯᱷᱟᱨᱪᱟᱭᱮᱜᱼᱟ᱾ ᱛᱮᱦᱮᱧ ᱢᱟ ᱟᱨ ᱚᱲᱟᱜ ᱨᱮᱜᱮ ᱦᱤᱱᱟᱹᱧᱟ, ᱠᱟᱹᱢᱤ ᱵᱟᱹᱧ ᱥᱮᱱ ᱟᱠᱟᱱᱟ ᱛᱟᱵᱚᱱ᱾ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱤᱧ ᱞᱟᱹᱭ ᱟᱵᱚᱱᱟ, ᱜᱟᱯᱟ ᱵᱷᱤᱰᱤᱭᱳ ᱨᱮ ᱦᱟᱸᱜ ᱤᱧ ᱞᱟᱹᱭ ᱟᱯᱮᱭᱟ ᱛᱟᱵᱚ᱾ ᱟᱨ ᱱᱚᱣᱟ ᱵᱷᱤᱰᱤᱭᱳ ᱱᱟᱦᱟᱜ ᱧᱮᱞ ᱠᱟᱛᱮ ᱚᱠᱚᱭ ᱚᱠᱟ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱠᱚᱢᱮᱱᱴ ᱨᱮ ᱛᱟᱵᱚ ᱞᱟᱹᱭᱟᱹᱧ ᱯᱮ ᱱᱟᱦᱟᱜ᱾ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾